ᱡᱚᱭ ᱢᱟᱹᱥᱤ ᱡᱤᱥᱩ ᱢᱟᱨᱟᱝ᱾ ᱮ ᱠᱷᱨᱤᱥᱴᱟᱱ ᱫᱩᱞᱟᱹᱲᱤᱭᱟᱹ ᱵᱚᱭᱦᱟ ᱢᱤᱥᱨᱟ ᱟᱨ ᱜᱚᱜᱚ ᱵᱟᱵᱟ ᱠᱚ, ᱟᱯᱮ ᱥᱟᱱᱟᱢ ᱠᱚ ᱪᱮᱫ ᱞᱮᱠᱟ ᱦᱮᱱᱟᱜ ᱯᱮᱭᱟ? ᱤᱧ ᱟᱥᱚᱜ ᱠᱟᱱᱟ ᱤᱥᱥᱚᱨᱟᱜ ᱫᱟᱭᱟ ᱫᱩᱞᱟᱹᱲ ᱛᱮ ᱟᱯᱮ ᱥᱟᱱᱟᱢ ᱠᱚ ᱱᱟᱯᱟᱭ ᱜᱮ ᱦᱮᱱᱟᱜ ᱯᱮᱭᱟ᱾ ᱛᱚᱵᱮ ᱯᱟᱨᱚᱢᱮᱱ ᱫᱤᱱ ᱞᱮᱠᱟᱜᱮ ᱛᱤᱦᱤᱧ ᱟᱨᱦᱚᱸ ᱢᱤᱫᱴᱮᱱ ᱠᱚᱭ ᱡᱚᱝ ᱟᱹᱜᱩ ᱠᱟᱛᱮᱧ ᱥᱮᱴᱮᱨ ᱟᱠᱟᱱᱟ, ᱡᱮ ᱵᱤᱱᱛᱤ ᱟᱹᱜᱩ ᱠᱟᱛᱮᱧ ᱥᱮᱴᱮᱨ ᱟᱠᱟᱱᱟ᱾ ᱛᱮᱦᱮᱧᱟᱜ ᱵᱤᱱᱛᱤ ᱫᱚ ᱠᱚᱭ ᱡᱚᱝ ᱯᱩᱛᱷᱤ ᱨᱮ ᱚᱞ ᱢᱮᱱᱟᱜᱼᱟ᱾ ᱛᱚᱵᱮ ᱢᱚᱸᱡᱽ ᱛᱮ ᱟᱸᱡᱚᱢ ᱛᱟᱵᱚᱱ ᱯᱮ ᱟᱨ ᱪᱮᱫ ᱯᱮ᱾ ᱟᱨ ᱡᱩᱫᱤ ᱱᱤᱭᱟᱹ ᱪᱮᱱᱮᱞ ᱨᱮᱯᱮ ᱱᱟᱣᱟ ᱜᱮ ᱠᱷᱟᱱ, ᱱᱤᱭᱟᱹ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱜ ᱯᱮ᱾ ᱡᱚᱠᱷᱚᱱ ᱜᱮ ᱱᱟᱣᱟ ᱵᱷᱤᱰᱤᱭᱳᱧ ᱟᱯᱞᱳᱰᱟ, ᱛᱚᱠᱷᱚᱱ ᱟᱯᱮ ᱱᱳᱴᱤᱯᱷᱤᱠᱮᱥᱚᱱ ᱯᱮ ᱧᱟᱢᱟ᱾ ᱢᱟ ᱛᱚᱵᱮ ᱵᱟᱝ ᱫᱮᱨᱤ ᱠᱟᱛᱮ ᱱᱤᱛᱚᱜ ᱫᱚ ᱵᱤᱱᱛᱤ ᱵᱚ ᱪᱮᱫᱟ᱾ ᱟᱯᱱᱟᱨ ᱜᱟᱛᱮ ᱠᱚ ᱞᱟᱹᱜᱤᱫ ᱠᱚᱭ᱾ ᱮ ᱤᱧᱨᱮᱱ ᱤᱥᱥᱚᱨ, ᱟᱢ ᱫᱚ ᱵᱷᱟᱜᱮ ᱜᱟᱛᱮ ᱠᱚᱢ ᱮᱢ ᱠᱟᱣᱫᱤᱧ ᱤᱭᱟᱹᱛᱮ ᱟᱹᱰᱤ ᱛᱮᱫ ᱜᱤᱧ ᱥᱟᱨᱦᱟᱣᱮᱫ ᱢᱮᱭᱟ᱾ ᱤᱧ ᱫᱚ ᱩᱱᱠᱩ ᱠᱚ ᱛᱩᱞᱩᱡ ᱡᱟᱣᱜᱮ ᱧᱟᱯᱟᱢᱚᱜ, ᱮᱱᱮᱡ ᱟᱨᱤᱧ ᱡᱚᱢ ᱧᱩᱭᱮᱫ ᱠᱟᱱᱟ᱾ ᱜᱟᱛᱮ ᱫᱚ ᱮᱠ ᱫᱚ ᱧᱩᱨᱩᱜ ᱥᱮᱡ, ᱮᱠ ᱫᱚ ᱞᱟᱦᱟᱱᱛᱤ ᱢᱩᱛᱱᱤ ᱦᱟᱹᱵᱤᱡ ᱤᱫᱤᱭᱟ᱾ ᱵᱟᱹᱲᱤᱡ ᱠᱷᱚᱱ ᱵᱟᱹᱲᱤᱡ ᱟᱨ ᱵᱷᱟᱹᱜᱤ ᱠᱷᱚᱱ ᱵᱷᱟᱹᱜᱤ ᱦᱩᱭ ᱚᱪᱚᱭᱮᱭᱟ᱾ ᱮ ᱯᱨᱚᱵᱷᱩ, ᱟᱞᱮ ᱫᱚ ᱮᱴᱟᱜ ᱠᱚᱞᱮ ᱫᱟᱭᱟᱣᱟᱠᱚ᱾ ᱟᱞᱮ ᱜᱟᱛᱮ ᱫᱚᱞ ᱨᱮᱱ ᱢᱤᱫ ᱜᱚᱴᱮᱡ ᱞᱟᱦᱟᱱᱛᱤ ᱥᱮᱡ ᱞᱮ ᱤᱯᱤᱫᱤᱡ᱾ ᱢᱚᱱ ᱚᱱᱛᱚᱨ ᱨᱮ ᱢᱟᱭᱟᱣᱟᱱ, ᱵᱷᱟᱜᱮ ᱪᱟᱞ ᱪᱚᱞᱚᱱᱟᱱ ᱟᱨ ᱦᱟᱞᱮ ᱰᱷᱟᱞᱮ ᱟᱠᱟᱱ ᱠᱚᱨᱮᱱ ᱜᱚᱲᱚᱜ ᱠᱚᱞᱮ ᱦᱩᱭᱩᱜ ᱢᱟ᱾ ᱮ ᱯᱨᱚᱵᱷᱩ, ᱤᱧ ᱟᱨ ᱤᱧᱨᱮᱱ ᱜᱟᱛᱮ ᱠᱚ ᱥᱠᱩᱞ, ᱥᱚᱢᱟᱡᱽ ᱟᱨ ᱜᱷᱟᱨᱚᱸᱡᱽ ᱠᱚᱨᱮ ᱥᱟᱹᱨᱤᱭᱟᱜ ᱨᱮᱭᱟᱜ ᱢᱟᱨᱥᱟᱞ ᱞᱮ ᱵᱚᱞᱚ ᱚᱪᱚᱭᱟ᱾ ᱟᱞᱮ ᱫᱚ ᱧᱩᱛ ᱨᱮ ᱫᱤᱣᱦᱟᱹ ᱦᱩᱭ ᱚᱪᱚ ᱞᱮᱢ, ᱡᱮᱢᱚᱱ ᱡᱚᱛᱚ ᱠᱚᱫᱚ ᱚᱱᱟ ᱨᱮᱭᱟᱜ ᱢᱟᱨᱥᱟᱞ ᱛᱮ ᱟᱢ ᱴᱷᱮᱡ ᱦᱟᱹᱵᱤᱡ ᱠᱚ ᱥᱮᱴᱮᱨᱚᱜ᱾ ᱵᱤᱱᱛᱤ ᱫᱚ ᱢᱩᱪᱟᱹᱫ ᱮᱱᱟ᱾ ᱛᱚᱵᱮ ᱠᱤᱪᱷᱩ ᱥᱚᱢᱚᱥᱥᱟ ᱤᱭᱟᱹᱛᱮ ᱱᱤᱭᱟᱹ ᱪᱮᱱᱮᱞ ᱨᱮ ᱵᱷᱤᱰᱤᱭᱳ ᱵᱟᱝ ᱦᱤᱡᱩᱜ ᱠᱟᱱ ᱛᱟᱦᱮᱱᱚᱜᱼᱟ᱾ ᱚᱱᱟᱛᱮ ᱟᱯᱮ ᱥᱟᱱᱟᱢ ᱠᱚ ᱦᱚᱭᱛᱳ ᱯᱮ ᱟᱥᱠᱮᱛ ᱵᱟᱲᱟᱣ ᱠᱟᱱᱟ᱾ ᱢᱮᱱᱠᱷᱟᱱ ᱱᱤᱛᱚᱜ ᱫᱚ ᱱᱤᱭᱟᱹ ᱪᱮᱱᱮᱞ ᱨᱮ ᱯᱨᱚᱛᱤᱱᱤᱭᱚᱛᱚ ᱵᱷᱤᱰᱤᱭᱳ ᱯᱮ ᱧᱟᱢᱟ᱾ ᱢᱟ ᱮᱱᱠᱷᱟᱱ ᱛᱮᱦᱮᱧ ᱫᱚ ᱤᱱᱠᱟ ᱜᱮ, ᱟᱨᱦᱚᱸ ᱵᱚᱱ ᱧᱟᱯᱟᱢᱟ ᱱᱟᱣᱟ ᱵᱷᱤᱰᱤᱭᱳ ᱨᱮ᱾ ᱥᱟᱱᱟᱢ ᱠᱚᱜᱮ ᱡᱤᱥᱩ ᱢᱟᱨᱟᱝ᱾